ᱦᱟᱭ ᱯᱷᱨᱮᱱᱰ, ᱡᱚᱛᱚ ᱠᱚᱜᱮ ᱥᱟᱹᱜᱩᱱ ᱥᱮᱛᱟᱜ᱾ ᱟᱨ ᱪᱮᱫ ᱠᱚ ᱢᱮᱛᱟᱜᱼᱟ, ᱛᱤᱦᱤᱧ ᱫᱚ ᱜᱚᱭᱴᱷᱟ ᱤᱫᱤ ᱞᱤᱧ ᱦᱮᱡ ᱟᱠᱟᱱᱟ᱾ ᱦᱟᱱᱮ ᱜᱚᱭᱴᱷᱟ ᱞᱤᱧ ᱤᱫᱤ ᱠᱟᱱᱟ, ᱦᱟᱱᱮ ᱦᱟᱱᱮ᱾ ᱟᱨ ᱱᱩᱭ ᱫᱚ ᱤᱧ ᱪᱟᱪᱤ ᱠᱟᱱᱟᱭ, ᱧᱮᱞᱮ ᱛᱟᱵᱚᱱ ᱯᱮ ᱪᱮᱫ ᱞᱮᱠᱟ ᱜᱚᱭᱴᱷᱟᱭ ᱵᱷᱚᱨᱟᱣ ᱮᱫᱟ᱾ ᱚᱱᱠᱟ ᱞᱮ ᱵᱷᱚᱨᱟᱣᱟ ᱟᱞᱮ ᱥᱮᱫ ᱫᱚ᱾ ᱱᱚᱜᱼᱚᱭ ᱵᱷᱚᱨᱟᱣᱮᱫ ᱠᱟᱱ᱾ ᱦᱟᱭ ᱢᱮ᱾ ᱦᱟᱭ ᱯᱷᱨᱮᱱᱰ, ᱜᱩᱰ ᱢᱚᱨᱱᱤᱝ᱾ ᱤᱧ ᱜᱮ ᱥᱩᱦᱟᱱᱤ ᱥᱳᱱᱩ ᱵᱞᱚᱜ ᱠᱷᱚᱡ᱾ ᱛᱮᱦᱮᱧᱟᱜ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱹᱞᱤᱧ ᱫᱚ ᱛᱮᱦᱮᱧ ᱫᱚ ᱜᱚᱭᱴᱷᱟ ᱤᱫᱤ ᱞᱤᱧ ᱦᱮᱡ ᱟᱠᱟᱱᱟ᱾ ᱜᱚᱭᱴᱷᱟ ᱞᱤᱧ ᱤᱫᱤᱭᱮᱫᱟ, ᱨᱚᱦᱚᱲ ᱛᱷᱟᱠᱟᱣ ᱟᱠᱟᱱ ᱛᱟᱞᱮᱭᱟ, ᱟᱭᱢᱟ ᱫᱤᱱ ᱨᱮᱞᱮ ᱛᱷᱟᱯᱲᱟᱣ ᱞᱮᱫᱟ᱾ ᱟᱫᱚ ᱵᱟᱹᱞᱤᱧ ᱤᱫᱤ ᱪᱟᱵᱟ ᱵᱟᱞᱮ ᱤᱫᱤ ᱠᱟᱫᱟ ᱵᱚᱞᱮ᱾ ᱠᱟᱹᱢᱤ ᱵᱷᱤᱲ ᱨᱮᱞᱮ ᱛᱟᱦᱮᱸ ᱠᱟᱱᱟ᱾ ᱡᱮᱨᱮᱲ ᱵᱟᱲᱟᱭᱮᱫ ᱛᱟᱦᱮᱸᱫ ᱞᱮ, ᱟᱫᱚ ᱜᱚᱭᱴᱷᱟ ᱞᱤᱧ ᱤᱫᱤᱭᱟ ᱟᱨ ᱦᱟᱸᱜ ᱞᱤᱧ ᱡᱮᱨᱮᱲᱟ ᱤᱧ ᱦᱚᱸ᱾ ᱪᱩᱞᱦᱟᱹ ᱦᱚᱞᱟ ᱞᱤᱧ ᱞᱟᱹᱭ ᱟᱠᱟᱫ ᱯᱮ, ᱪᱩᱞᱦᱟᱹ ᱵᱟᱹᱧ ᱵᱮᱱᱟᱣ ᱠᱟᱫᱟ᱾ ᱛᱤᱦᱤᱧ ᱫᱚ ᱪᱩᱞᱦᱟᱹ ᱦᱟᱸᱜ ᱞᱤᱧ ᱡᱩᱛᱟ᱾ ᱪᱩᱞᱦᱟᱹᱧ ᱡᱩᱛᱟ ᱦᱟᱸᱜ, ᱟᱫᱚ ᱚᱱᱟ ᱤᱭᱟᱹᱛᱮ ᱱᱤᱛ ᱨᱮ ᱜᱚᱭᱴᱷᱟᱧ ᱤᱫᱤᱭᱮᱫᱟ᱾ ᱥᱮᱛᱟᱜ ᱥᱮᱛᱟᱜ ᱫᱚ ᱛᱤ ᱨᱮᱭᱟᱲᱟ ᱛᱚ, ᱦᱟᱥᱟ ᱡᱮᱨᱮᱲ ᱫᱚ᱾ ᱦᱮᱸ, ᱟᱨ ᱦᱟᱱᱮ ᱦᱟᱱᱛᱮ ᱨᱮᱫᱚ ᱦᱩᱲᱩ ᱠᱚᱠᱚ ᱫᱟᱞ ᱵᱟᱲᱟᱭᱮᱫᱟ᱾ ᱦᱟᱱᱮ ᱦᱟᱱᱟᱴᱟᱜ ᱤᱭᱟᱹ ᱨᱮ, ᱦᱟᱱᱮ ᱦᱟᱱᱛᱮ ᱨᱮ᱾ ᱧᱮᱞ ᱧᱟᱢᱚᱜ ᱠᱟᱱᱟ, ᱦᱳᱭ, ᱦᱳᱭ, ᱚᱱᱛᱮ ᱨᱮᱫᱚ ᱦᱩᱲᱩ ᱠᱚ ᱫᱟᱞ ᱮᱫᱟ᱾ ᱟᱨ ᱚᱸᱰᱮ ᱫᱚ ᱚᱝᱜᱚᱱᱣᱟᱲᱤ ᱠᱟᱱᱟ, ᱚᱝᱜᱚᱱᱣᱟᱲᱤ ᱥᱮᱫ ᱨᱮᱞᱤᱧ ᱦᱮᱡ ᱟᱠᱟᱱᱟ᱾ ᱯᱷᱤᱨ ᱚᱱᱛᱮ ᱫᱚ ᱟᱹᱰᱤ ᱢᱚᱡᱽ ᱵᱟᱹᱭᱦᱟᱹᱲ ᱠᱟᱱ ᱛᱟᱞᱮᱭᱟ, ᱟᱞᱮᱭᱟᱜ ᱵᱟᱹᱭᱦᱟᱹᱲ ᱠᱟᱱ ᱜᱮᱭᱟ᱾ ᱟᱨ ᱱᱤᱛᱚᱜ ᱫᱚ ᱤᱧ ᱫᱚ ᱟᱹᱣᱨᱤᱧ ᱵᱷᱚᱨᱟᱣᱟ, ᱟᱫᱚ ᱦᱚᱸᱜᱼᱚ ᱱᱤᱭᱟᱹ ᱨᱮ ᱤᱧ ᱫᱚᱧ ᱵᱷᱚᱨᱟᱣᱟ᱾ ᱦᱚᱸᱜᱼᱚᱭ ᱧᱮᱞ ᱧᱟᱢᱚᱜ ᱠᱟᱱ ᱛᱤᱧ, ᱦᱚᱸᱜᱼᱚᱭ ᱫᱟᱹᱛᱟᱹᱱᱤ ᱦᱚᱸ ᱟᱹᱣᱨᱤᱧ ᱫᱟᱹᱛᱟᱹᱱᱤᱜᱼᱟ, ᱫᱟᱹᱛᱟᱹᱱᱤᱜ ᱠᱟᱹᱱᱟᱹᱧ᱾ ᱫᱟᱹᱛᱟᱹᱱᱤ ᱛᱩᱞᱩᱡ ᱜᱮ ᱟᱯᱮ ᱵᱞᱚᱜ ᱤᱧ ᱩᱫᱩᱜ ᱟᱯᱮ ᱠᱟᱱᱟ ᱵᱚᱞᱮ᱾ ᱛᱚᱧ ᱵᱷᱚᱨᱟᱣ ᱫᱟ, ᱦᱚᱸᱜᱼᱚ ᱱᱚᱝᱠᱟᱧ ᱵᱷᱚᱨᱟᱣ ᱫᱟ᱾ ᱵᱟᱹᱧ ᱵᱟᱰᱟᱭ ᱠᱟᱱᱟ᱾ ᱤᱧ ᱵᱷᱚᱨᱟᱣ ᱠᱮᱫᱟ᱾ ᱤᱧ ᱫᱚᱧ ᱵᱷᱚᱨᱟᱣ ᱠᱮᱫ ᱛᱤᱧᱟᱹ ᱱᱚᱜᱼᱚᱭ᱾ ᱟᱫᱚ ᱱᱩᱭ ᱢᱟᱹᱭ ᱯᱟᱹᱨᱤ ᱵᱷᱚᱨᱟᱣ ᱫᱟ᱾ ᱟᱨ ᱚᱸᱰᱮ ᱜᱩᱨᱤᱡ ᱢᱮᱱᱟᱜ ᱛᱟᱞᱮᱭᱟ, ᱛᱷᱟᱯᱲᱟᱭᱟᱞᱮ ᱦᱟᱸᱜ᱾ ᱵᱟᱞᱮ ᱯᱩᱨᱥᱚᱛ ᱠᱟᱱᱛᱮ ᱵᱟᱞᱮ ᱛᱷᱟᱯᱲᱟᱭᱮᱫᱟ᱾ ᱱᱤᱛ ᱜᱮ ᱥᱮᱛᱟᱜ ᱠᱟᱱᱟ, ᱦᱟᱹᱱᱤ ᱪᱟᱸᱫᱚ ᱱᱤᱛ ᱜᱮ ᱨᱟᱠᱟᱵ ᱠᱟᱱᱟ᱾ ᱧᱩᱛ ᱜᱮ ᱯᱩᱨᱟᱹ ᱧᱮᱞᱚᱜ ᱠᱟᱱᱟ᱾ ᱦᱳᱭ, ᱤᱧ ᱵᱷᱚᱨᱟᱣ ᱠᱮᱫᱟ ᱤᱧ ᱫᱚ᱾ ᱦᱮᱸ, ᱤᱱᱟᱹᱜ ᱢᱮᱱᱟᱜ ᱛᱤᱧᱟᱹ, ᱤᱫᱤ ᱪᱟᱵᱟᱭᱟᱞᱤᱧ ᱱᱤᱛᱚᱜ ᱫᱚ ᱦᱟᱸᱜ᱾ ᱤᱧ ᱫᱚ ᱫᱤᱯᱤᱞ ᱟᱹᱫᱤᱧᱟ, ᱟᱨ ᱢᱟᱹᱭ ᱫᱚ ᱟᱡᱛᱮ ᱫᱤᱯᱤᱞ ᱡᱚᱝᱟᱜᱼᱟ᱾ ᱩᱱᱤ ᱧᱮᱞᱮ ᱯᱮ᱾ ᱵᱟᱹᱲᱤᱡ ᱜᱮ ᱛᱷᱚᱨ᱾ ᱢᱟ ᱦᱟᱱᱮ ᱠᱟᱹᱱᱰᱷᱩ ᱧᱩᱨᱩᱭᱮᱱ ᱛᱟᱭᱟ᱾ ᱟᱹᱰᱤ ᱞᱟᱹᱴᱩ ᱠᱟᱹᱱᱰᱷᱩᱢ ᱛᱤᱧ, ᱱᱚᱜᱼᱚᱭ ᱯᱮ ᱧᱮᱞ ᱫᱟᱲᱮᱭᱟᱜ᱾ ᱦᱟᱭ ᱯᱷᱨᱮᱱᱰ, ᱦᱚᱞᱟᱧ ᱞᱟᱹᱭᱟᱫ ᱯᱮ ᱛᱟᱦᱮᱸᱫ ᱛᱚ ᱪᱩᱞᱦᱟᱹᱧ ᱵᱮᱱᱟᱣᱟ, ᱟᱫᱚ ᱱᱚᱝᱠᱟᱧ ᱵᱮᱱᱟᱣ ᱠᱟᱫᱟ᱾ ᱱᱚᱝᱠᱟᱧ ᱵᱮᱱᱟᱣ ᱠᱮᱫᱟ᱾ ᱪᱮᱫ ᱞᱮᱠᱟ ᱧᱮᱞᱚᱜ ᱠᱟᱱ ᱛᱤᱧᱟᱹ? ᱢᱚᱡᱽ ᱛᱮ ᱦᱟᱸᱜ ᱜᱟᱯᱟᱧ ᱡᱩᱛᱟ, ᱛᱮᱦᱮᱧ ᱫᱚ ᱵᱟᱝ ᱢᱚᱡᱽ ᱛᱮ ᱡᱩᱛ ᱞᱮᱱ ᱛᱤᱧᱟᱹ᱾ ᱜᱟᱯᱟ ᱦᱟᱸᱜ ᱟᱨᱚ ᱢᱚᱡᱽ ᱛᱮᱧ ᱡᱩᱛᱟ᱾ ᱚᱸᱰᱮ ᱦᱟᱥᱟ ᱥᱟᱨᱮᱡ ᱮᱱ ᱛᱤᱧᱟᱹ ᱢᱟᱹᱰᱷᱤᱨ, ᱱᱚᱣᱟ ᱠᱚᱨᱮ ᱦᱚᱸᱧ ᱡᱮᱨᱮᱲᱟ᱾ ᱟᱫᱚ ᱛᱮᱦᱮᱧ ᱱᱤᱛᱚᱜ ᱫᱚ ᱟᱲᱟᱜ ᱥᱮᱫ ᱤᱧ ᱪᱟᱞᱟᱜ ᱞᱟᱹᱜᱤᱫ, ᱚᱱᱟ ᱤᱭᱟᱹᱛᱮᱧ ᱢᱚᱠᱚᱧ ᱮᱱᱟ᱾ ᱴᱷᱤᱠ ᱜᱮᱭᱟ ᱯᱷᱨᱮᱱᱰ, ᱵᱞᱚᱜ ᱨᱮ ᱛᱟᱦᱮᱱ ᱯᱮ᱾ ᱤᱧ ᱪᱟᱞᱟᱜ ᱠᱟᱱᱟ ᱟᱲᱟᱜ ᱥᱮᱫ, ᱟᱲᱟᱜ ᱦᱟᱸᱜ ᱤᱧ ᱩᱫᱩᱜ ᱯᱮᱭᱟ᱾ ᱯᱷᱨᱮᱱᱰ, ᱱᱤᱛᱚᱜ ᱫᱚ ᱟᱲᱟᱜ ᱥᱮᱫ ᱤᱧ ᱦᱮᱡ ᱠᱟᱱᱟ᱾ ᱟᱲᱟᱜ ᱤᱧ ᱥᱤᱫ ᱮᱫᱟ ᱵᱚᱞᱮ᱾ ᱟᱹᱰᱤ ᱡᱟᱹᱥᱛᱤ ᱟᱲᱟᱜ ᱢᱮᱱᱟᱜᱼᱟ, ᱵᱷᱟᱹᱛᱩᱣᱟᱹ᱾ ᱧᱮᱞ ᱯᱮ ᱛᱤᱱᱟᱹᱜ ᱨᱟᱸᱜᱟ ᱟᱲᱟᱜ ᱠᱟᱱᱟ᱾ ᱵᱩᱴ ᱟᱲᱟᱜ ᱫᱚᱧ ᱥᱤᱫ ᱟᱹᱜᱩ ᱠᱮᱫᱟ, ᱟᱫᱚ ᱚᱱᱟ ᱫᱚ ᱵᱟᱹᱧ ᱩᱫᱩᱜ ᱫᱟᱲᱮᱭᱟᱜ ᱯᱮᱭᱟ, ᱪᱮᱫᱟᱜ ᱢᱳᱵᱟᱭᱤᱞ ᱵᱟᱹᱧ ᱤᱫᱤ ᱠᱟᱫ ᱛᱟᱦᱮᱸᱫ᱾